ᱦᱮᱞᱳ ᱯᱷᱨᱮᱱᱰ, ᱡᱚᱦᱟᱨ ᱜᱮ᱾ ᱤᱧ ᱟᱥᱚᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷ ᱴᱤᱢ᱾ ᱛᱚ ᱯᱷᱨᱮᱱᱰ, ᱱᱚᱣᱟ ᱵᱷᱤᱰᱤᱭᱳ ᱨᱮ ᱤᱧ ᱟᱯᱮᱧ ᱞᱟᱹᱭ ᱟᱯᱮ ᱠᱟᱱᱟ ᱡᱮ ᱟᱯᱮ ᱡᱟᱦᱟᱸ ᱜᱮ ᱟᱯᱮ ᱦᱳᱣᱟᱴᱥᱮᱯ ᱯᱮ ᱤᱭᱩᱡᱮᱜᱼᱟ, ᱛᱚ ᱱᱚᱣᱟ 1 ᱡᱟᱱᱩᱣᱟᱨᱤ 2021 ᱠᱷᱚᱱᱟᱜ ᱫᱚ ᱛᱤᱱᱟᱹᱜ ᱜᱟᱱ ᱢᱳᱵᱟᱭᱤᱞ ᱨᱮ ᱦᱳᱣᱟᱴᱥᱮᱯ ᱵᱚᱱᱫᱚᱜᱚᱜᱼᱟ᱾ ᱛᱚ ᱪᱮᱫ ᱪᱮᱫ ᱢᱳᱵᱟᱭᱤᱞ ᱨᱮ ᱵᱚᱱᱫᱚᱜᱚᱜᱼᱟ, ᱚᱱᱟ ᱡᱚᱛᱚ ᱰᱤᱴᱮᱞ ᱱᱚᱣᱟ ᱵᱷᱤᱰᱤᱭᱳ ᱨᱮᱧ ᱞᱟᱹᱭ ᱠᱟᱜ ᱯᱮᱭᱟ᱾ ᱛᱚ ᱫᱮᱞᱟ ᱵᱚ ᱢᱟᱲᱟᱝ ᱥᱮᱫ ᱧᱮᱞ ᱯᱮ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱮ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱛᱚ ᱡᱟᱦᱟᱸ ᱤᱧ ᱟᱯᱮᱧ ᱞᱟᱹᱭ ᱟᱯᱮ ᱠᱟᱱᱟ, ᱱᱚᱣᱟ ᱦᱩᱭᱩᱜ ᱠᱟᱱᱟ ᱦᱳᱣᱟᱴᱥᱮᱯ ᱵᱚᱱᱫᱚᱜᱚᱜ ᱠᱟᱱᱟ 2021 1 ᱡᱟᱱᱩᱣᱟᱨᱤ ᱠᱷᱚᱱᱟᱜ᱾ ᱛᱚ ᱱᱚᱣᱟ ᱦᱩᱭᱩᱜ ᱠᱟᱱᱟ ᱵᱟᱨᱭᱟ ᱰᱤᱵᱷᱟᱭᱤᱥ ᱨᱮᱱᱟᱝ ᱵᱚᱱᱫᱚᱜ ᱠᱟᱱᱟ᱾ ᱛᱚ ᱟᱭᱯᱷᱳᱱ ᱨᱮᱱᱟᱝ ᱵᱚᱱᱫᱚᱜ ᱠᱟᱱᱟ ᱟᱨ ᱮᱱᱰᱨᱚᱭᱮᱰ ᱯᱷᱳᱱ ᱨᱮᱱᱟᱝ ᱵᱚᱱᱫᱚᱜᱚᱜ ᱠᱟᱱᱟ᱾ ᱛᱚ ᱟᱭᱯᱷᱳᱱ ᱨᱮᱱᱟᱝ ᱫᱚ ᱚᱠᱟ ᱚᱠᱟ ᱢᱚᱰᱮᱞ ᱨᱮ ᱵᱚᱱᱫᱚᱜᱚᱜ ᱠᱟᱱᱟ? ᱛᱚ ᱟᱭᱯᱷᱳᱱ 4 ᱢᱚᱰᱮᱞ, ᱚᱱᱟᱨᱮ ᱵᱚᱱᱫᱚᱜᱚᱜ ᱠᱟᱱᱟ᱾ ᱮᱸᱰᱮ ᱠᱷᱚᱱ ᱛᱮ ᱛᱟᱦᱮᱸᱭᱮᱱᱟ ᱟᱭᱯᱷᱳᱱ 4S model, ᱚᱱᱟ ᱨᱮᱦᱚᱸ ᱵᱚᱱᱫᱚᱜᱚᱜ ᱠᱟᱱᱟ᱾ ᱮᱸᱰᱮ ᱠᱷᱚᱱ ᱛᱮ ᱛᱟᱦᱮᱸᱭᱮᱱᱟ ᱟᱭᱯᱷᱳᱱ 5, ᱚᱱᱟ ᱢᱚᱰᱮᱞ ᱨᱮᱦᱚᱸ ᱵᱚᱱᱫᱚᱜᱚᱜ ᱠᱟᱱᱟ᱾ ᱤᱱᱟᱹ ᱛᱟᱭᱚᱢ ᱛᱟᱦᱮᱸᱭᱮᱱᱟ ᱟᱭᱯᱷᱳᱱ 5S, ᱚᱱᱟ ᱢᱚᱰᱮᱞ ᱨᱮᱦᱚᱸ ᱵᱚᱱᱫᱚᱜᱚᱜ ᱠᱟᱱᱟ᱾ ᱮᱸᱰᱮ ᱠᱷᱚᱱ ᱛᱮ ᱛᱟᱦᱮᱸᱭᱮᱱᱟ ᱟᱭᱯᱷᱳᱱ 6, ᱚᱱᱟ ᱢᱚᱰᱮᱞ ᱨᱮᱦᱚᱸ ᱵᱚᱱᱫᱚᱜᱚᱜ ᱠᱟᱱᱟ᱾ ᱤᱱᱟᱹ ᱛᱟᱭᱚᱢ ᱛᱟᱦᱮᱸᱭᱮᱱᱟ ᱟᱭᱯᱷᱳᱱ 6S, ᱚᱱᱟ ᱢᱚᱰᱮᱞ ᱨᱮᱦᱚᱸ ᱵᱚᱱᱫᱚᱜᱚᱜ ᱠᱟᱱᱟ᱾ ᱛᱚ ᱯᱷᱨᱮᱱᱰ, ᱡᱟᱦᱟᱸ ᱜᱮ ᱤᱧ ᱱᱚᱣᱟ ᱢᱳᱵᱟᱭᱤᱞ ᱤᱧ ᱢᱚᱰᱮᱞ ᱤᱧ ᱞᱟᱹᱭᱟᱫ ᱯᱮᱭᱟ, ᱚᱱᱟ ᱢᱳᱵᱟᱭᱤᱞ ᱨᱮᱫᱚ ᱵᱚᱱᱫᱚᱜᱚᱜ ᱠᱟᱱᱟ 1 ᱡᱟᱱᱩᱣᱟᱨᱤ 2021 ᱠᱷᱚᱱᱟᱜ ᱫᱚ᱾ ᱛᱚ ᱮᱱᱰᱨᱚᱭᱮᱰ ᱢᱳᱵᱟᱭᱤᱞ ᱤᱫᱤ ᱠᱟᱛᱮᱧ ᱞᱟᱹᱭ ᱟᱵᱚᱱᱟ᱾ ᱢᱮᱠᱥᱤᱢᱟᱢ ᱟᱵᱚ ᱥᱟᱱᱛᱟᱲ ᱦᱚᱲ ᱠᱚᱫᱚ ᱮᱱᱰᱨᱚᱭᱮᱰ ᱢᱳᱵᱟᱭᱤᱞ ᱜᱮᱵᱚ ᱤᱭᱩᱡᱮᱜᱼᱟ᱾ ᱛᱚ ᱮᱱᱰᱨᱚᱭᱮᱰ ᱢᱳᱵᱟᱭᱤᱞ ᱡᱟᱦᱟᱸ ᱜᱮ ᱢᱟᱨᱮ ᱢᱳᱵᱟᱭᱤᱞ ᱵᱚ ᱤᱭᱩᱡᱮᱜᱼᱟ, ᱛᱚ ᱚᱠᱟ ᱚᱠᱟ ᱢᱳᱵᱟᱭᱤᱞ ᱠᱚ ᱵᱚᱱᱫᱚᱜᱚᱜ ᱠᱟᱱᱟᱧ ᱟᱸᱡᱚᱢ ᱟᱵᱚᱱ ᱠᱟᱱᱟ᱾ ᱛᱚ ᱯᱷᱟᱥᱴ ᱛᱟᱦᱮᱸᱭᱮᱱᱟ HTC ᱰᱮᱥᱤᱭᱚᱨ ᱢᱚᱰᱮᱞ ᱢᱳᱵᱟᱭᱤᱞ, ᱚᱱᱟ ᱨᱮ ᱵᱚᱱᱫᱚᱜᱚᱜ ᱠᱟᱱᱟ᱾ ᱤᱱᱟᱹ ᱛᱟᱭᱚᱢ ᱛᱟᱦᱮᱸᱭᱮᱱᱟ ᱢᱚᱴᱳᱨᱟᱞ ᱰᱨᱚᱭᱮᱰ ᱨᱟᱡᱽ, ᱚᱱᱟ ᱨᱮ ᱵᱚᱱᱫᱚᱜᱚᱜ ᱠᱟᱱᱟ᱾ ᱮᱸᱰᱮ ᱠᱷᱚᱱ ᱛᱮ ᱛᱟᱦᱮᱸᱭᱮᱱᱟ LG ᱚᱯᱴᱤᱢᱚᱥ ᱵᱞᱟᱠ, ᱚᱱᱟ ᱢᱳᱵᱟᱭᱤᱞ ᱨᱮ ᱵᱚᱱᱫᱚᱜᱚᱜ ᱠᱟᱱᱟ᱾ ᱮᱸᱰᱮ ᱠᱷᱚᱱ ᱛᱮ ᱛᱟᱦᱮᱸᱭᱮᱱᱟ ᱥᱟᱢᱥᱩᱝ ᱜᱮᱞᱟᱠᱥᱤ S2, ᱚᱱᱟᱨᱮ ᱵᱚᱱᱫᱚᱜᱚᱜ ᱠᱟᱱᱟ᱾ ᱛᱚ ᱱᱚᱣᱟ ᱠᱚᱫᱚ 2021 ᱨᱮᱫᱚ ᱦᱳᱣᱟᱴᱥᱚᱯ ᱫᱚ ᱵᱟᱭ ᱥᱟᱯᱳᱨᱴᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱠᱟᱛᱮ ᱱᱳᱴᱤᱯᱷᱤᱠᱮᱥᱚᱱ ᱚᱱᱟ ᱨᱮᱦᱚᱸ ᱠᱞᱤᱠ ᱠᱟᱜ ᱢᱟ᱾ ᱱᱚᱝᱠᱟ ᱜᱮ ᱡᱟᱦᱟᱸ ᱛᱤᱱ ᱨᱮᱜᱮ ᱤᱧ ᱤᱱᱯᱷᱚᱨᱢᱮᱥᱚᱱ ᱵᱷᱤᱰᱤᱭᱳᱧ ᱟᱹᱜᱩᱭᱟ, ᱟᱯᱮ ᱴᱷᱮᱱ ᱱᱳᱴᱤᱯᱷᱤᱠᱮᱥᱚᱱ ᱤᱫᱤ ᱠᱟᱛᱮ ᱥᱮᱴᱮᱨᱚᱜᱼᱟ᱾ ᱢᱟ ᱛᱚᱵᱮ ᱯᱷᱨᱮᱱᱰ, ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱢᱟ᱾